ᱨᱟᱹᱥᱠᱟᱹ ᱵᱩᱡᱷᱟᱹᱜ ᱠᱟᱱᱟ ᱡᱮ ᱟᱹᱰᱤ ᱦᱟᱦᱟᱲᱟ ᱜᱮ ᱵᱩᱡᱷᱟᱹᱜ ᱜᱚᱨᱚᱵᱽ᱾ ᱢᱮᱱᱮᱫ ᱟᱵᱚ ᱡᱟᱦᱟᱸ ᱥᱟᱱᱛᱟᱲ ᱠᱚ ᱵᱚᱱ ᱟᱥᱟ ᱞᱮᱜᱼᱟ ᱡᱮ ᱱᱮᱥ 2024 ᱮᱠᱟᱰᱮᱢᱤᱠ ᱥᱮᱥᱚᱱ ᱠᱷᱚᱱᱟᱜ ᱜᱮ ᱥᱟᱱᱛᱟᱲᱤ ᱛᱮ ᱮᱢ ᱮ ᱯᱟᱲᱦᱟᱣ ᱦᱩᱭᱩᱜ ᱢᱟ, ᱛᱚ ᱚᱱᱟ ᱠᱟᱹᱢᱤ ᱥᱟᱨ ᱥᱟᱹᱜᱩᱱ ᱟᱠᱟᱱᱟ᱾ ᱟᱨ ᱱᱳᱴᱤᱯᱷᱤᱠᱮᱥᱚᱱ ᱦᱚᱞᱟ ᱜᱮ ᱡᱟᱹᱨᱤ ᱟᱠᱟᱱᱟ᱾ ᱟᱨ ᱚᱱᱟ ᱞᱮᱠᱟᱛᱮ ᱦᱤᱡᱩᱜ ᱠᱟᱱ 3 ᱛᱟᱹᱨᱤᱠᱷ ᱠᱷᱚᱱ, ᱥᱮᱯᱴᱮᱢᱵᱚᱨ ᱨᱮᱱᱟᱜ 3 ᱛᱟᱹᱨᱤᱠᱷ ᱠᱷᱚᱱ ᱚᱱᱞᱟᱭᱤᱱ ᱮᱰᱢᱤᱥᱚᱱ ᱦᱟᱛᱟᱣ ᱠᱚᱣᱟ ᱠᱚ ᱟᱨᱠᱤ, ᱢᱟᱱᱮ ᱮᱯᱞᱟᱭ ᱫᱟᱲᱮᱭᱟᱜᱼᱟ ᱠᱚ᱾ ᱛᱚ ᱱᱚᱣᱟ ᱟᱸᱡᱚᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱯᱩᱨᱟᱹ ᱱᱚᱨᱛᱷ ᱵᱮᱝᱜᱚᱞ ᱠᱷᱚᱱᱟᱜ ᱥᱟᱣᱩᱛᱷ ᱵᱮᱝᱜᱚᱞ, ᱢᱮᱱᱮᱫ ᱜᱚᱴᱟ ᱯᱚᱪᱷᱤᱢ ᱵᱟᱝᱞᱟ ᱨᱮᱱᱟᱜ ᱜᱚᱴᱟ ᱜᱮ ᱞᱟᱹᱭ ᱯᱟᱥᱱᱟᱣ ᱦᱩᱭ ᱟᱠᱟᱱᱟ ᱡᱮ ᱠᱟᱛᱷᱟᱱ ᱴᱤᱪᱤᱝ ᱥᱴᱟᱯ ᱥᱟᱶ ᱥᱟᱶᱛᱮ ᱥᱴᱩᱰᱮᱱᱴ ᱠᱚᱦᱚᱸ ᱡᱚᱛᱚ ᱜᱮ ᱧᱟᱢ ᱨᱮᱱᱟᱜ ᱟᱵᱚ ᱜᱮᱵᱚᱱ ᱵᱮᱵᱚᱥᱛᱷᱟᱭ ᱢᱟ᱾ ᱚᱱᱟ ᱮᱢ ᱠᱟᱛᱮ ᱛᱮᱦᱮᱧ ᱡᱟᱦᱟᱸ ᱢᱮᱰᱟᱢ ᱢᱮᱱᱟᱭᱟ, ᱠᱮᱠᱟ ᱥᱚᱨᱠᱟᱨ ᱢᱮᱰᱟᱢ, ᱡᱟᱦᱟᱸ ᱯᱨᱤᱱᱥᱤᱯᱟᱞ ᱚᱯᱷᱤᱥᱟᱨ, ᱩᱱᱤ ᱥᱟᱨᱦᱟᱣ᱾ ᱜᱚᱢᱠᱮ ᱯᱨᱚᱯᱷᱮᱥᱚᱨ ᱢᱟᱦᱟᱞᱤ ᱟᱨ ᱯᱨᱚᱯᱷᱮᱥᱚᱨ ᱡᱚᱦᱟᱨ ᱜᱮ᱾ ᱨᱚᱵᱤᱱ ᱢᱟᱱᱰᱤ, ᱱᱩᱠᱤᱱ ᱟᱵᱚ ᱯᱟᱦᱴᱟ ᱠᱷᱚᱱ, ᱟᱵᱚ ᱡᱚᱛᱚ ᱦᱚᱲ ᱯᱟᱦᱴᱟ ᱠᱷᱚᱱ ᱛᱮᱦᱮᱧ ᱵᱟᱦᱟ ᱛᱷᱩᱯᱱᱟᱜ ᱪᱟᱞ ᱠᱟᱛᱮ ᱥᱟᱨᱦᱟᱣ ᱦᱩᱭᱩᱜ ᱠᱟᱱᱟ᱾ ᱱᱚᱣᱟ ᱤᱫᱤ ᱠᱟᱛᱮ ᱜᱮ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱪᱟᱞᱟᱣᱮᱱ 2022 ᱥᱟᱞ ᱠᱷᱚᱱᱟᱜ ᱜᱮ ᱟᱵᱚ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱱᱚᱰᱮᱱᱤᱡ ᱠᱚᱨᱛᱨᱤᱯᱚᱠᱠᱷᱚ, ᱢᱮᱱᱮᱫ ᱵᱷᱤᱥᱤ ᱥᱟᱦᱮᱵ ᱥᱮ ᱟᱨᱦᱚᱸ ᱠᱮᱠᱟ ᱥᱚᱨᱠᱟᱨ ᱢᱟᱰᱟᱢ ᱠᱚ ᱢᱮᱱᱟᱜ ᱠᱚ, ᱱᱩᱠᱩ ᱠᱚ ᱥᱟᱞᱟᱜ ᱰᱮᱯᱩᱴᱮᱥᱚᱱ ᱨᱮ ᱥᱮ ᱱᱩᱠᱤᱱᱟᱜ ᱫᱚᱣᱞᱚᱛ ᱛᱮ ᱟᱵᱚ ᱱᱚᱣᱟ ᱤᱭᱩᱱᱤᱵᱷᱟᱨᱥᱤᱴᱤ ᱨᱮ ᱯᱳᱥᱴ ᱜᱨᱟᱡᱩᱭᱮᱴ ᱞᱮᱵᱮᱞ ᱨᱮ ᱥᱟᱱᱛᱟᱲᱤ ᱢᱤᱰᱤᱭᱟᱢ ᱛᱮᱵᱚᱱ ᱪᱟᱹᱞᱩ ᱦᱚᱪᱚ ᱫᱟᱲᱮᱭᱟᱜ ᱥᱮ ᱰᱤᱯᱟᱨᱴᱢᱮᱱᱴ ᱚᱯᱷ ᱥᱟᱱᱛᱟᱲᱤ ᱵᱚᱱ ᱪᱟᱹᱞᱩ ᱦᱚᱪᱚ ᱫᱟᱲᱮᱭᱟᱜ, ᱚᱱᱟ ᱠᱷᱟᱹᱛᱤᱨ ᱠᱟᱞᱟᱪᱟᱸᱫᱽ ᱢᱟᱦᱟᱞᱤ ᱜᱚᱢᱠᱮᱭᱟᱜ ᱦᱚᱸ ᱟᱹᱰᱤ ᱟᱹᱰᱤ ᱚᱵᱚᱫᱟᱱ ᱢᱮᱱᱟᱜ ᱛᱟᱭᱟ, ᱥᱟᱶᱛᱮ ᱯᱨᱚᱯᱷᱮᱥᱚᱨ ᱨᱚᱵᱤᱱ ᱢᱟᱱᱰᱤ ᱜᱚᱢᱠᱮᱭᱟᱜ ᱦᱚᱸ ᱟᱹᱰᱤ ᱜᱟᱱ ᱚᱵᱚᱫᱟᱱ ᱢᱮᱱᱟᱜᱼᱟ᱾ ᱚᱱᱟ ᱠᱷᱟᱹᱛᱤᱨ ᱛᱮ ᱛᱮᱦᱮᱧ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱡᱟᱦᱟᱸ ᱜᱮ ᱠᱟᱹᱢᱤᱭᱟᱹ ᱠᱚ ᱡᱚᱛᱚ ᱠᱚᱛᱮ ᱨᱟᱹᱥᱠᱟᱹ ᱛᱮ ᱵᱟᱞᱮ ᱛᱟᱦᱮᱸ ᱫᱟᱲᱮᱭᱟᱜ ᱠᱟᱱ ᱠᱷᱟᱹᱛᱤᱨ ᱵᱟᱫᱽᱫᱷᱚ ᱠᱟᱛᱮ ᱛᱮᱦᱮᱧ ᱟᱞᱮ ᱞᱮ ᱫᱟᱹᱲ ᱦᱮᱡ ᱟᱠᱟᱱᱟ᱾ ᱡᱮ ᱮᱱᱛᱮ ᱨᱮᱦᱚᱸ ᱱᱚᱝᱠᱟᱱᱟᱜ ᱜᱩᱱ ᱢᱟᱱᱟᱣ ᱥᱟᱨᱦᱟᱣ ᱫᱚ ᱟᱵᱚ ᱠᱟᱞᱟᱪᱟᱸᱫᱽ ᱢᱟᱦᱟᱞᱤ ᱜᱚᱢᱠᱮ ᱟᱨ ᱥᱟᱶᱛᱮ ᱨᱚᱵᱤᱱ ᱢᱟᱱᱰᱤ ᱜᱚᱢᱠᱮ ᱯᱨᱚᱯᱷᱮᱥᱚᱨ, ᱱᱩᱠᱤᱱ ᱵᱚᱱ ᱮᱢᱟ ᱠᱤᱱ ᱜᱮᱭᱟ᱾ ᱚᱱᱟ ᱥᱟᱶ ᱥᱟᱶᱛᱮ ᱯᱷᱮᱰᱮᱨᱤᱠ ᱢᱟᱱᱰᱤ ᱥᱮ ᱡᱳᱥᱱᱟ ᱦᱟᱸᱥᱫᱟ ᱥᱮ ᱱᱩᱠᱩ ᱢᱟᱹᱭ ᱜᱤᱫᱽᱨᱟᱹ ᱛᱟᱠᱚ ᱦᱚᱸ ᱱᱚᱣᱟ ᱤᱭᱩᱱᱤᱵᱷᱟᱨᱥᱤᱴᱤ ᱨᱮ ᱡᱚᱠᱷᱚᱱ ᱜᱮᱞᱮ ᱦᱤᱡᱩᱜᱼᱟ, ᱱᱩᱠᱩ ᱦᱚᱸ ᱟᱞᱮ ᱥᱟᱞᱟᱜ ᱜᱚᱲᱚ ᱜᱚᱯᱚᱲᱚ ᱵᱚᱱ ᱛᱟᱦᱮᱸ ᱠᱟᱱᱟ᱾ ᱟᱨ ᱥᱟᱱᱟᱢ ᱠᱚᱛᱮ ᱜᱮ ᱱᱟᱦᱟᱜ ᱱᱚᱣᱟ ᱠᱟᱹᱢᱤ ᱥᱟᱨ ᱥᱟᱹᱜᱩᱱ ᱟᱠᱟᱱᱟ᱾ ᱥᱟᱶᱛᱮ ᱱᱚᱰᱮᱱᱤᱡ ᱚᱯᱷᱤᱥᱤᱭᱟᱞ ᱥᱴᱟᱯ ᱪᱚᱱᱰᱤ ᱢᱩᱨᱢᱩ, ᱩᱱᱤ ᱵᱟᱭ ᱥᱮᱴᱮᱨ ᱟᱠᱟᱱᱟ᱾ ᱟᱫᱚ ᱩᱱᱤ ᱦᱚᱸ ᱱᱚᱣᱟ ᱢᱮᱢᱳᱨᱮᱱᱰᱟᱢ ᱮᱢᱚᱜ ᱜᱚᱲᱚ ᱜᱚᱯᱚᱲᱚ ᱨᱮ ᱥᱮ ᱪᱮᱫ ᱟᱵᱚᱣᱟᱜ ᱦᱩᱞᱥᱟᱹᱭ ᱨᱮ ᱥᱟᱢᱤᱞ ᱢᱮᱱᱟᱭ ᱜᱮᱭᱟ᱾ ᱛᱚᱵᱮ ᱡᱟᱠ ᱜᱮ, ᱟᱹᱰᱤ ᱟᱹᱰᱤ ᱥᱟᱨᱦᱟᱣ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱟᱹᱵᱤᱱ ᱜᱚᱢᱠᱮ ᱛᱤᱱ ᱨᱮᱜᱮ ᱱᱚᱣᱟ ᱮᱢ ᱮ ᱤᱱ ᱥᱟᱱᱛᱟᱞᱤ ᱥᱮ ᱥᱟᱱᱛᱟᱞᱤ ᱰᱤᱯᱟᱨᱴᱢᱮᱱᱴ ᱡᱷᱤᱡᱩᱜ ᱠᱟᱱᱟ, ᱡᱷᱤᱡ ᱠᱮᱜᱼᱟ ᱠᱚ, ᱟᱫᱚ ᱱᱚᱣᱟ ᱞᱟᱹᱜᱤᱫ ᱡᱟᱦᱟᱱᱟᱜ ᱜᱮ ᱞᱟᱜᱽ ᱞᱟᱹᱠᱛᱤ ᱦᱩᱭᱩᱜ, ᱟᱹᱵᱤᱱ ᱯᱟᱦᱴᱟ ᱠᱷᱚᱱ ᱮᱡ ᱮ ᱥᱟᱱᱛᱟᱲ, ᱮᱡ ᱮ ᱠᱷᱮᱨᱣᱟᱞ ᱵᱤᱨᱟᱹᱫᱟᱹᱞᱤ ᱜᱟᱶᱛᱟ ᱨᱮᱱ ᱦᱚᱲ ᱥᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱞᱮᱠᱟᱛᱮ ᱟᱹᱵᱤᱱ ᱜᱚᱲᱚ ᱜᱚᱯᱚᱲᱚ ᱵᱤᱱ ᱮᱢ ᱜᱮᱭᱟ, ᱡᱟᱛᱮ ᱟᱵᱚᱨᱮᱱ ᱥᱴᱩᱰᱮᱱᱴ ᱠᱚ, ᱟᱵᱚᱨᱮᱱ ᱡᱟᱦᱟᱸ ᱮᱢ ᱮ ᱨᱮᱠᱚ ᱮᱰᱢᱤᱥᱚᱱᱚᱜ, ᱩᱱᱠᱩ ᱟᱞᱚ ᱠᱚ ᱦᱟᱞᱮ ᱰᱟᱞᱚᱜ, ᱱᱚᱣᱟ ᱨᱮ ᱟᱹᱵᱤᱱ ᱜᱚᱲᱚ ᱥᱚᱯᱚᱦᱚᱫ ᱵᱤᱱ ᱮᱢᱟ᱾ ᱱᱚᱣᱟ ᱜᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱱᱮᱦᱚᱨ ᱞᱮ ᱫᱚᱦᱚᱭᱮᱫᱼᱟ᱾ ᱠᱟᱨᱚᱱ you are the local guardian of this institute and not only guardian but also the professor of Kalyani University. ঠিক আছে, ঠিক আছে, ঠিক আছে। সবাইকে অসংখ্য ধন্যবাদ এবং নদিয়া জেলার মাঝি পরগনা মহলকে বিশেষ বিশেষ অসংখ্য ধন্যবাদ। হ্যাঁ, তাদের এই উদ্যোগের জন্য। তাদের এই উদ্যোগের জন্য। অবশ্যই। এই কার্ড ᱦᱮᱸ, ᱚᱱᱟ ᱢᱟᱧ ᱞᱟᱹᱭᱮᱫ ᱛᱟᱦᱮᱸᱫ, ᱚᱠᱟ ᱡᱩᱫᱤ ᱜᱚᱢᱠᱮ ᱜᱮ᱾ ᱦᱮᱸ, ᱦᱮᱸ, ᱦᱮᱸ᱾ ᱱᱚᱣᱟ ᱫᱚ ᱤᱧᱟᱹᱜ ᱫᱟᱭᱟ ᱫᱩᱞᱟᱹᱲ ᱤᱧ ᱛᱩᱞᱩᱡ ᱢᱮᱱᱟᱜᱼᱟ᱾ ᱦᱮᱸ᱾ ᱟᱪᱪᱷᱟ, ᱴᱷᱤᱠ ᱜᱮᱭᱟ, ᱛᱟᱦᱚᱞᱮ᱾